ᱤᱥᱤᱱ ᱠᱟᱴᱟᱣ ᱠᱟᱛᱮ ᱜᱚᱴᱟ ᱡᱟᱭᱜᱟ ᱫᱚ ᱱᱚᱣᱟ ᱴᱩᱥᱩ ᱵᱚᱸᱜᱟ ᱵᱮᱱᱟᱣ ᱠᱟᱛᱮᱫ ᱛᱮᱦᱮᱧ ᱥᱟᱱᱛᱟᱲ ᱚᱱᱟ ᱴᱩᱥᱩ ᱯᱚᱨᱚᱵᱽ ᱠᱚ ᱢᱟᱱᱟᱣ ᱮᱫᱟ ᱥᱮ ᱴᱩᱥᱩ ᱠᱚ ᱮᱱᱮᱡ ᱠᱟᱱᱟ᱾ ᱱᱚᱰᱮ ᱵᱟᱰᱟᱭᱚᱜ ᱠᱟᱱᱟ ᱡᱮ ᱱᱩᱠᱩ ᱥᱟᱱᱛᱟᱲ ᱦᱚᱲ ᱛᱮᱦᱮᱧ ᱡᱮ ᱴᱩᱥᱩ ᱵᱚᱸᱜᱟ ᱫᱚ ᱟᱵᱚᱣᱟᱜ ᱵᱟᱝ ᱠᱟᱱᱟ, ᱵᱩᱡᱷᱟᱹᱜ ᱠᱟᱱᱟ ᱡᱮ ᱟᱵᱚᱨᱮᱱ ᱥᱟᱱᱛᱟᱲ ᱦᱚᱲ ᱥᱟᱹᱨᱤᱜᱮ ᱪᱮᱫ ᱞᱮᱠᱟ ᱦᱮᱣᱦᱮᱞᱚᱜ ᱨᱮ ᱢᱮᱱᱟᱜ ᱟᱠᱟᱫ ᱵᱚᱱᱟ ᱟᱨ ᱵᱟᱹᱭ ᱵᱟᱹᱭᱛᱮ ᱟᱵᱚ ᱛᱮᱦᱮᱧ ᱦᱤᱱᱫᱩ ᱠᱚᱨᱚᱱ ᱥᱮᱫ ᱵᱚᱱ ᱢᱚᱦᱰᱟ ᱟᱠᱟᱱᱟ᱾ ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱦᱩᱰᱤᱧ ᱥᱟᱺᱦᱤᱡ ᱢᱤᱫᱴᱟᱝ ᱢᱮᱥᱮᱡᱽ ᱟᱹᱜᱩ ᱠᱟᱛᱮᱧ ᱦᱮᱡ ᱥᱮᱴᱮᱨᱮᱱᱟ ᱟᱵᱚ ᱠᱚ ᱛᱟᱞᱟᱨᱮ᱾ ᱛᱚ ᱢᱮᱥᱮᱡᱽ ᱫᱚ ᱱᱚᱝᱠᱟ ᱠᱟᱱᱟ ᱡᱮ ᱟᱵᱚ ᱡᱮ ᱥᱟᱹᱨᱤᱜᱮ ᱢᱟᱱᱮ ᱫᱤᱱᱟᱹᱢ ᱫᱤᱱ ᱜᱮ ᱦᱤᱱᱫᱩ ᱠᱚᱨᱚᱱᱚᱜ ᱠᱟᱱᱟ ᱵᱚᱱ, ᱚᱱᱟ ᱨᱮᱱᱟᱜ ᱜᱮ ᱢᱤᱫᱴᱟᱝ ᱡᱷᱚᱞᱚᱠ ᱤᱧ ᱟᱵᱚ ᱠᱚ ᱛᱟᱞᱟᱨᱤᱧ ᱥᱟᱵ ᱨᱟᱠᱟᱵᱟ᱾ ᱯᱳᱭᱞᱳ ᱵᱷᱤᱰᱤᱭᱳ ᱵᱚᱱ ᱧᱮᱞ ᱞᱮᱜᱮ, ᱤᱱᱟᱹ ᱛᱟᱭᱚᱢ ᱱᱚᱣᱟ ᱤᱫᱤ ᱠᱟᱛᱮ ᱵᱚᱱ ᱜᱟᱞᱢᱟᱨᱟᱣᱟ ᱱᱟᱜ᱾ ᱢᱟ ᱮᱱᱠᱷᱟᱱ ᱱᱚᱣᱟ ᱥᱠᱨᱤᱱ ᱨᱮ ᱡᱟᱦᱟᱸ ᱵᱷᱤᱰᱤᱭᱳᱧ ᱧᱟᱢ ᱮᱫᱟ ᱚᱱᱟ ᱵᱚᱱ ᱧᱮᱞ ᱞᱮᱜᱮ᱾ ᱟᱹᱰᱤ ᱩᱥᱟᱹᱨᱟ ᱤᱥᱤᱱ ᱠᱟᱴᱟᱣ ᱠᱟᱛᱮ ᱜᱚᱴᱟ ᱡᱟᱭᱜᱟ ᱫᱚ ᱯᱟᱭᱨᱟ ᱦᱤᱡᱩᱜ ᱢᱟ᱾ ᱫᱟᱜ ᱡᱚᱨᱚᱜ ᱫᱚ ᱦᱟᱯᱮ ᱪᱤᱞᱤ ᱠᱚᱠᱚ? ᱟᱪᱪᱷᱟ, ᱦᱩᱭ ᱠᱟᱱᱟ᱾ ᱟᱫᱚ ᱠᱚᱞᱟᱭ ᱫᱟ᱾ ᱚᱱᱟ ᱥᱴᱚᱯ ᱟᱹᱞᱤᱧ᱾ ᱩᱱᱠᱩᱴᱟᱜ ᱤᱭᱟᱹ ᱞᱮᱢᱮ᱾ ᱩᱱᱠᱩᱴᱟᱜ ᱤᱭᱟᱹ ᱞᱮᱢᱮ, ᱩᱱᱠᱩᱴᱟᱜ ᱤᱭᱟᱹ ᱞᱮᱢᱮ᱾ ᱥᱠᱨᱤᱱ ᱨᱮ ᱡᱟᱦᱟᱸ ᱵᱷᱤᱰᱤᱭᱳ ᱵᱚᱱ ᱧᱮᱞ ᱠᱮᱫᱟ, ᱱᱚᱣᱟ ᱫᱚ ᱦᱩᱭᱩᱜ ᱠᱟᱱᱟ ᱴᱩᱥᱩ ᱮᱱᱮᱡ ᱠᱚ ᱢᱟᱛᱟᱣ ᱠᱟᱱᱟ ᱟᱵᱚᱨᱮᱱ ᱥᱟᱱᱛᱟᱲ ᱦᱚᱲ᱾ ᱟᱫᱚ ᱛᱮᱦᱮᱧ ᱴᱩᱥᱩ ᱮᱱᱮᱡ ᱡᱩᱫᱤ ᱠᱚ ᱢᱟᱛᱟᱜᱼᱟ, ᱴᱩᱥᱩ ᱮᱱᱮᱡ ᱠᱤ ᱟᱵᱚ ᱥᱟᱱᱛᱟᱲ ᱦᱚᱲᱟᱜ ᱠᱟᱱᱟ? ᱱᱚᱣᱟ ᱜᱮ ᱠᱩᱠᱞᱤ ᱦᱤᱡᱩᱜ ᱠᱟᱱᱟ᱾ ᱡᱩᱫᱤ ᱵᱚᱱ ᱧᱮᱞᱟ ᱡᱮ ᱴᱩᱥᱩ ᱫᱚ ᱡᱟᱦᱟᱸ ᱞᱮᱠᱟ ᱢᱤᱫ ᱫᱤᱠᱩ ᱦᱚᱲ, ᱩᱱᱠᱩᱣᱟᱜ ᱡᱟᱦᱟᱸ ᱞᱟᱛᱟᱨ ᱜᱟᱛᱟᱠ ᱨᱮᱱ ᱢᱮᱱᱟᱜ ᱠᱚᱣᱟ ᱫᱤᱠᱩ, ᱱᱩᱠᱩ ᱫᱤᱠᱩ ᱦᱚᱲ ᱱᱚᱣᱟ ᱴᱩᱥᱩ ᱯᱚᱨᱚᱵᱽ ᱠᱚ ᱟᱹᱜᱩ ᱠᱟᱫᱟ ᱟᱨ ᱴᱩᱥᱩ ᱵᱚᱸᱜᱟ ᱢᱮᱱᱛᱮ ᱠᱚ ᱢᱟᱱᱟᱣᱮ ᱠᱟᱱᱟ᱾ ᱛᱟᱦᱞᱮ ᱱᱚᱰᱮ ᱛᱮᱦᱮᱧ ᱴᱩᱥᱩ ᱵᱚᱸᱜᱟ ᱡᱩᱫᱤ ᱠᱚ ᱢᱟᱱᱟᱣᱮᱭᱟ ᱥᱮ ᱴᱩᱥᱩ ᱯᱚᱨᱚᱵᱽ ᱨᱮ ᱛᱮᱦᱮᱧ ᱥᱟᱱᱛᱟᱲ ᱦᱚᱲ ᱠᱚ ᱢᱟᱛᱟᱜᱼᱟ, ᱛᱟᱦᱞᱮ ᱠᱷᱟᱱ ᱵᱚᱱ ᱵᱩᱡᱽ ᱢᱟ ᱥᱟᱱᱛᱟᱲ ᱦᱚᱲ ᱫᱚ ᱦᱤᱱᱫᱩ ᱠᱚᱨᱚᱱ ᱛᱮᱫᱚ ᱵᱟᱹᱠᱤ ᱵᱟᱹᱱᱩᱜ ᱟᱠᱟᱫ ᱠᱚᱣᱟ᱾ ᱴᱷᱤᱠ ᱚᱱᱠᱟᱱᱟᱜ ᱜᱷᱚᱴᱚᱱ ᱜᱮ ᱜᱷᱚᱴᱟᱣ ᱠᱟᱱᱟ, ᱡᱟᱦᱟᱸ ᱫᱚ ᱱᱚᱣᱟ ᱳᱭᱮᱥᱴ ᱵᱮᱝᱜᱚᱞ ᱨᱮᱱᱟᱜ ᱵᱟᱸᱠᱩᱲᱟ ᱡᱮᱞᱟ ᱨᱮᱱᱟᱜ ᱵᱟᱨᱤᱠᱩᱞ ᱛᱷᱟᱱᱟ ᱡᱟᱯᱟᱜ ᱨᱟᱢᱜᱚᱲ ᱟᱹᱛᱩ᱾ ᱱᱚᱣᱟ ᱨᱟᱢᱜᱚᱲ ᱟᱹᱛᱩ ᱛᱮ ᱱᱚᱣᱟ ᱯᱚᱨᱚᱵᱽ ᱧᱮᱞ ᱦᱩᱭᱱᱟ ᱟᱨ ᱚᱸᱰᱮ ᱴᱩᱥᱩ ᱵᱚᱦᱚᱜ ᱨᱮ ᱫᱤᱯᱤᱞ ᱠᱟᱛᱮᱫ, ᱴᱩᱥᱩ ᱫᱤᱯᱤᱞ ᱠᱟᱛᱮᱫ ᱴᱩᱥᱩ ᱯᱚᱨᱚᱵᱽ ᱠᱚ ᱢᱟᱱᱟᱣ ᱠᱮᱫᱟ ᱥᱟᱱᱛᱟᱲ ᱦᱚᱲ᱾ ᱟᱨ ᱥᱟᱱᱛᱟᱲᱟᱜ ᱴᱟᱢᱟᱠ ᱛᱩᱢᱫᱟᱜ ᱛᱮ ᱞᱳᱦᱚ ᱠᱟᱛᱮᱫ ᱱᱚᱰᱮ ᱠᱚ ᱮᱱᱮᱡ ᱠᱮᱫᱟ᱾ ᱟᱨ ᱚᱱᱟ ᱮᱱᱮᱡ ᱨᱮ ᱨᱟᱹᱥᱠᱟᱹ ᱡᱚᱝ ᱠᱟᱱᱟ ᱠᱚ ᱡᱟᱦᱟᱸ ᱧᱮᱧᱮᱞᱤᱭᱟᱹ ᱠᱚᱦᱚᱸ, ᱥᱮ ᱱᱚᱝᱠᱟᱱᱟᱜ ᱮᱱᱮᱡ ᱥᱮᱨᱮᱧ ᱪᱤᱠᱟᱹ ᱛᱮᱠᱚ ᱥᱟᱯᱲᱟᱣ ᱠᱮᱫᱟ, ᱚᱱᱟ ᱦᱚᱸ ᱠᱩᱠᱞᱤ ᱦᱤᱡᱩᱜ ᱠᱟᱱ ᱜᱮᱭᱟ᱾ ᱢᱮᱱᱠᱷᱟᱱ ᱛᱮᱦᱮᱧ ᱡᱩᱫᱤ ᱵᱚᱱ ᱧᱮᱞᱟ ᱡᱮ ᱥᱟᱹᱨᱤᱜᱮ ᱛᱮᱦᱮᱧ ᱡᱮ ᱴᱩᱥᱩ ᱯᱚᱨᱚᱵᱽ ᱥᱮ ᱴᱩᱥᱩ ᱵᱚᱸᱜᱟ ᱫᱚ ᱟᱵᱚᱣᱟᱜ ᱵᱟᱝ ᱠᱟᱱᱟ, ᱟᱵᱚᱣᱟᱜ ᱥᱟᱠᱨᱟᱛ ᱨᱮ ᱱᱚᱝᱠᱟᱱᱟᱜ ᱠᱳᱱᱳ ᱴᱩᱥᱩ ᱨᱮᱱᱟᱜ ᱥᱮ ᱱᱚᱣᱟ ᱢᱩᱨᱛᱤ ᱨᱮᱱᱟᱜ ᱠᱳᱱᱳ ᱟᱵᱚ ᱴᱷᱮᱱ ᱵᱚᱸᱜᱟ ᱵᱩᱨᱩ ᱥᱮ ᱱᱚᱣᱟ ᱨᱟᱹᱥᱠᱟᱹ ᱨᱮᱱᱟᱜ ᱱᱚᱝᱠᱟᱱᱟᱜ ᱠᱳᱱᱳ ᱥᱤᱥᱴᱮᱢ ᱵᱟᱹᱱᱩᱜᱼᱟ᱾ ᱢᱮᱱᱠᱷᱟᱱ ᱱᱚᱰᱮ ᱱᱚᱣᱟ ᱡᱟᱦᱟᱸ ᱵᱚᱱ ᱧᱮᱞ ᱮᱫᱟ, ᱱᱚᱰᱮ ᱧᱮᱞ ᱠᱟᱛᱮ ᱜᱮ ᱵᱩᱡᱷᱟᱹᱜ ᱠᱟᱱᱟ ᱡᱮ ᱟᱵᱚᱨᱮᱱ ᱥᱟᱱᱛᱟᱲ ᱦᱚᱲ ᱥᱟᱹᱨᱤᱜᱮ ᱪᱮᱫ ᱞᱮᱠᱟ ᱦᱮᱣᱦᱮᱞᱚᱜ ᱨᱮ ᱢᱮᱱᱟᱜ ᱟᱠᱟᱫ ᱵᱚᱱᱟ ᱟᱨ ᱵᱟᱹᱭ ᱵᱟᱹᱭᱛᱮ ᱟᱵᱚ ᱛᱮᱦᱮᱧ ᱦᱤᱱᱫᱩ ᱠᱚᱨᱚᱱ ᱥᱮᱫ ᱵᱚᱱ ᱢᱚᱦᱰᱟ ᱟᱠᱟᱱᱟ᱾ ᱟᱫᱚ ᱱᱚᱣᱟ ᱠᱚᱫᱚ ᱤᱧ ᱫᱤᱱᱟᱹᱢ ᱫᱤᱱ ᱜᱤᱧ ᱞᱟᱹᱭᱫᱟ ᱟᱵᱚ ᱠᱚ ᱛᱟᱞᱟᱨᱮ ᱡᱮ ᱱᱚᱜᱼᱚᱭ ᱡᱮ ᱛᱮᱦᱮᱧ ᱟᱵᱚ ᱚᱠᱟ ᱞᱮᱠᱟ ᱠᱟᱛᱮ ᱦᱤᱱᱫᱩ ᱠᱚᱨᱚᱱᱚᱜ ᱵᱚᱱ, ᱠᱟᱹᱴᱤᱡ ᱠᱟᱹᱴᱤᱡ ᱡᱤᱱᱤᱥ ᱛᱮᱦᱮᱧ ᱟᱵᱚ ᱴᱷᱮᱱ ᱡᱟᱦᱟᱸ ᱞᱮᱠᱟ ᱵᱚᱞᱚᱱ ᱠᱟᱱᱟ, ᱟᱨ ᱚᱱᱟ ᱠᱚᱫᱚ ᱦᱤᱱᱫᱩ ᱨᱮᱱᱟᱜ ᱜᱮ ᱢᱤᱢᱤᱫᱴᱟᱝ ᱠᱮᱪᱟᱜ ᱠᱟᱱᱟ᱾ ᱛᱮᱦᱮᱧ ᱡᱩᱫᱤ ᱵᱚᱱ ᱞᱟᱹᱭᱟ ᱡᱮ ᱴᱩᱥᱩ ᱫᱚ ᱵᱚᱸᱜᱟ ᱢᱮᱱᱛᱮ ᱱᱤᱛᱚᱜ ᱠᱚ ᱪᱷᱟᱹᱴᱭᱟᱹᱨ ᱠᱟᱱᱟ ᱛᱮᱦᱮᱧ ᱫᱤᱠᱩ ᱦᱚᱲ ᱠᱚ᱾ ᱟᱫᱚ ᱛᱮᱦᱮᱧ ᱡᱩᱫᱤ ᱱᱩᱠᱩ ᱴᱩᱥᱩ ᱡᱩᱫᱤ ᱛᱮᱦᱮᱧ ᱟᱵᱚ ᱵᱚᱱ ᱢᱟᱱᱟᱣᱮᱭᱟ, ᱥᱮ ᱛᱮᱦᱮᱧ ᱴᱩᱥᱩ ᱫᱤᱯᱤᱞ ᱠᱟᱛᱮ ᱟᱵᱚ ᱡᱩᱫᱤ ᱵᱚᱱ ᱮᱱᱮᱡᱟ, ᱥᱮᱨᱮᱧᱟ, ᱥᱮ ᱯᱚᱨᱚᱵᱽ ᱵᱚᱱ ᱢᱟᱱᱟᱣᱟ, ᱛᱟᱦᱚᱞᱮ ᱠᱷᱟᱱ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱦᱚᱸᱵᱚᱱ ᱦᱤᱱᱫᱩᱜ ᱠᱟᱱ ᱜᱮᱭᱟ ᱱᱟᱜ᱾ ᱟᱫᱚ ᱱᱚᱝᱠᱟ ᱠᱟᱛᱮ ᱛᱮᱦᱮᱧ ᱱᱩᱠᱩ ᱦᱤᱱᱫᱩ ᱡᱟᱦᱟᱸᱭ ᱦᱮᱱᱟᱜ ᱟᱠᱟᱫ ᱠᱚᱣᱟ, ᱱᱩᱠᱩᱣᱟᱜ ᱫᱚ ᱡᱷᱚᱛᱚ ᱜᱮ ᱴᱷᱤᱠ ᱜᱮᱛᱟ ᱠᱚᱣᱟ᱾ ᱟᱢ ᱡᱟᱦᱟᱸ ᱛᱤᱱᱟᱹᱜ ᱪᱟᱞᱟᱜ ᱢᱮ, ᱟᱠᱚ ᱴᱷᱮᱱ ᱡᱟᱦᱟᱸ ᱛᱤᱱᱟᱹᱜ ᱵᱚᱞᱚᱱ ᱢᱮ, ᱩᱱᱟᱹᱜ ᱜᱮ ᱱᱟᱯᱟᱭ ᱛᱟᱠᱚᱣᱟ᱾ ᱥᱟᱹᱨᱤᱜᱮ ᱛᱮᱦᱮᱧ ᱡᱩᱫᱤ ᱱᱚᱝᱠᱟ ᱠᱟᱛᱮ ᱡᱩᱫᱤ ᱮᱴᱟᱜ ᱦᱚᱲᱟᱜ ᱚᱨᱥᱚᱝ ᱟᱵᱚ ᱴᱷᱮᱱ ᱵᱚᱱ ᱟᱹᱜᱩᱭᱟ, ᱟᱵᱚᱣᱟᱜ ᱡᱟᱦᱟᱸ ᱚᱥᱛᱤᱛᱛᱚ ᱥᱮ ᱟᱵᱚᱣᱟᱜ ᱡᱟᱦᱟᱸ ᱞᱟᱹᱭ ᱞᱟᱠᱪᱟᱨ ᱟᱹᱨᱤᱪᱟᱹᱞᱤ ᱢᱮᱱᱟᱜᱼᱟ, ᱵᱟᱹᱭ ᱵᱟᱹᱭᱛᱮ, ᱵᱟᱹᱭ ᱵᱟᱹᱭᱛᱮ ᱛᱮᱦᱮᱧ ᱟᱵᱚ ᱚᱱᱟ ᱠᱚ ᱟᱫ ᱪᱟᱵᱟᱜ ᱛᱟᱵᱚᱱᱟ᱾ ᱟᱫᱚ ᱦᱟᱯᱮᱱ ᱫᱤᱱ ᱫᱚ ᱛᱮᱦᱮᱧ ᱥᱟᱠᱨᱟᱛ ᱦᱚᱸ ᱡᱮ ᱟᱵᱚᱣᱟᱜ ᱠᱟᱱᱟ, ᱵᱟᱵᱚ ᱯᱨᱚᱢᱟᱱ ᱫᱟᱲᱮᱭᱟᱜᱼᱟ᱾ ᱱᱤᱭᱟᱹ ᱞᱟᱦᱟ ᱫᱷᱟᱣ ᱤᱧ ᱢᱤᱫ ᱵᱷᱤᱰᱤᱭᱳᱧ ᱵᱮᱱᱟᱣ ᱞᱮᱫᱟ ᱡᱮ ᱥᱟᱠᱨᱟᱛ ᱡᱟᱦᱟᱸ ᱠᱟᱱᱟ, ᱚᱱᱟ ᱥᱟᱠᱨᱟᱛ ᱛᱮᱦᱮᱧ ᱢᱚᱠᱚᱨ ᱥᱚᱝᱠᱨᱟᱱᱛᱤ ᱠᱚ ᱞᱟᱹᱭᱫᱟ᱾ ᱛᱟᱦᱞᱮ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱥᱟᱠᱨᱟᱛ ᱡᱩᱫᱤ ᱢᱚᱠᱚᱨ ᱥᱚᱝᱠᱨᱟᱱᱛᱤᱜᱼᱟ, ᱛᱟᱦᱞᱮ ᱱᱚᱰᱮ ᱵᱚᱱ ᱵᱩᱡᱽ ᱫᱟᱲᱮᱭᱟᱜ ᱠᱟᱱᱟ ᱡᱮ ᱟᱵᱚᱣᱟᱜ ᱥᱟᱠᱨᱟᱛ ᱢᱮᱱᱛᱮ, ᱡᱮ ᱴᱨᱟᱭᱵᱮᱞ ᱠᱚᱣᱟᱜ ᱱᱚᱣᱟ ᱥᱟᱠᱨᱟᱛ ᱠᱟᱱᱟ, ᱥᱟᱱᱛᱟᱲ ᱠᱚᱣᱟᱜ ᱥᱟᱠᱨᱟᱛ ᱠᱟᱱᱟ ᱢᱮᱱᱛᱮ ᱚᱠᱟ ᱴᱷᱮᱱ ᱦᱚᱸ ᱪᱤᱱᱦᱟᱹ ᱵᱟᱝ ᱛᱟᱦᱮᱱᱟ᱾ ᱴᱷᱤᱠ ᱚᱱᱟ ᱨᱮᱱᱟᱜ ᱜᱮ ᱚᱨᱥᱚᱝ ᱛᱮᱦᱮᱧ ᱟᱵᱚ ᱱᱚᱣᱟ ᱨᱟᱢᱜᱚᱲ ᱟᱛᱳ ᱛᱮᱵᱚᱱ ᱧᱮᱞ ᱠᱮᱫᱟ᱾ ᱱᱚᱣᱟ ᱵᱷᱤᱰᱤᱭᱳ ᱵᱮᱱᱟᱣ ᱨᱮᱱᱟᱜ ᱤᱧ ᱚᱠᱚᱭ ᱦᱚᱸ ᱩᱫᱽᱫᱮᱥᱥᱚ ᱠᱟᱛᱮ ᱵᱟᱝ ᱠᱟᱱᱟ, ᱢᱮᱱᱠᱷᱟᱱ ᱤᱧ ᱛᱮᱦᱮᱧ ᱫᱤᱥᱚᱢ ᱦᱚᱲ ᱛᱟᱞᱟᱨᱮ ᱱᱚᱣᱟ ᱵᱷᱤᱰᱤᱭᱳᱧ ᱨᱟᱠᱟᱵ ᱮᱫᱟ, ᱥᱟᱵ ᱨᱟᱠᱟᱵ ᱮᱫᱟ ᱱᱚᱣᱟ ᱠᱟᱨᱚᱱ ᱛᱮᱜᱮ ᱡᱮ ᱛᱮᱦᱮᱧ ᱡᱟᱦᱟᱸ ᱞᱮᱠᱟᱛᱮ ᱟᱵᱚ ᱵᱚᱱ ᱦᱤᱱᱫᱩ ᱠᱚᱨᱚᱱᱚᱜ ᱠᱟᱱᱟ, ᱚᱱᱟ ᱨᱮᱱᱟᱜ ᱜᱮ ᱢᱤᱫ ᱡᱷᱚᱞᱚᱠ ᱱᱚᱣᱟ ᱨᱟᱢᱜᱚᱲ ᱟᱛᱳ ᱛᱮᱠᱚ ᱩᱫᱩᱜ ᱠᱮᱫᱟ᱾ ᱢᱮᱱᱠᱷᱟᱱ ᱛᱮᱦᱮᱧᱟᱜ ᱦᱩᱰᱤᱧ ᱥᱟᱺᱦᱤᱡ ᱢᱤᱫ ᱥᱟᱛᱟᱢ ᱟᱯᱮ ᱠᱚ ᱛᱟᱞᱟᱨᱮ ᱤᱧ ᱥᱟᱵ ᱨᱟᱠᱟᱵ ᱠᱮᱫᱟ᱾ ᱟᱨ ᱵᱤᱪᱟᱹᱨ ᱠᱟᱛᱮ ᱧᱮᱞ ᱛᱟᱵᱚᱱ ᱯᱮ, ᱱᱚᱣᱟ ᱠᱤ ᱦᱤᱱᱫᱩ ᱠᱚᱨᱚᱱ ᱠᱟᱱᱟ? ᱟᱨ ᱡᱩᱫᱤ ᱵᱚᱱ ᱦᱤᱱᱫᱩ ᱠᱚᱨᱚᱱᱚᱜ ᱠᱷᱟᱱ, ᱱᱚᱣᱟ ᱨᱮᱱᱟᱜ ᱴᱮᱠᱟᱣ ᱫᱟᱨᱟᱢ ᱨᱮᱱᱟᱜ ᱩᱯᱟᱹᱭ ᱪᱮᱫ ᱠᱟᱱᱟ? ᱠᱚᱢᱮᱱᱴ ᱛᱟᱞᱟᱛᱮ ᱥᱟᱱᱟᱢ ᱠᱚᱜᱮ ᱞᱟᱹᱭ ᱛᱟᱵᱚᱱ ᱯᱮ᱾ ᱟᱨ ᱦᱩᱰᱤᱧ ᱥᱟᱺᱦᱤᱡᱟᱜ ᱢᱮᱥᱮᱡᱽ ᱛᱮᱦᱮᱧ ᱤᱧ ᱟᱯᱮ ᱠᱚ ᱛᱟᱞᱟᱨᱤᱧ ᱥᱟᱵ ᱨᱟᱠᱟᱵ ᱠᱮᱫᱟ᱾ ᱟᱨ ᱫᱤᱱᱟᱹᱢ ᱫᱤᱱ ᱜᱤᱧ ᱞᱟᱹᱭᱟ ᱡᱮ ᱱᱚᱝᱠᱟᱱ ᱵᱷᱤᱰᱤᱭᱳ ᱱᱚᱜᱼᱚᱭ ᱟᱯᱮ ᱠᱚ ᱛᱟᱞᱟᱨᱤᱧ ᱟᱹᱜᱩᱭᱮᱫ ᱫᱚ, ᱱᱚᱣᱟ ᱫᱚ ᱟᱯᱮ ᱠᱚᱣᱟᱜ ᱜᱮ ᱫᱟᱲᱮ ᱠᱟᱱᱟ᱾ ᱪᱮᱫᱟᱜ ᱥᱮ ᱵᱟᱝ, ᱱᱚᱣᱟ ᱥᱟᱱᱛᱟᱲ ᱫᱤᱥᱚᱢ ᱴᱤᱵᱷᱤ ᱯᱮ ᱥᱟᱵᱥᱠᱨᱟᱭᱤᱵ ᱠᱟᱫᱟ, ᱚᱱᱟ ᱠᱷᱟᱹᱛᱤᱨ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ᱾ ᱟᱨ ᱡᱟᱦᱟᱸᱭ ᱠᱚ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱩᱫᱤ ᱟᱹᱣᱨᱤ ᱵᱚᱱ ᱥᱟᱵᱥᱠᱨᱟᱭᱤᱵ ᱠᱷᱟᱱ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱᱟᱛᱷ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾